ᱚᱠᱚᱭ ᱥᱟᱞᱟᱜ ᱮᱢ ᱨᱚᱯᱚᱲ ᱠᱟᱱᱟ? ᱵᱟᱝ, ᱵᱟᱝ, ᱢᱟᱱᱮ, ᱢᱟᱱᱮ, ᱢᱟᱱᱮ? ᱭᱟ, ᱛᱤᱱᱟᱹᱜ ᱫᱷᱟᱣ ᱤᱧ ᱢᱟᱱᱟ ᱟᱠᱟᱫ ᱢᱮᱭᱟ, ᱩᱱᱤ ᱥᱟᱞᱟᱜ ᱫᱚ ᱟᱞᱚᱢ ᱨᱚᱯᱚᱲᱟ᱾ ᱡᱟᱦᱟᱸᱭ ᱱᱚᱣᱟ ᱚᱲᱟᱜ ᱨᱮᱱᱟᱜ ᱢᱟᱱ ᱥᱚᱱᱢᱟᱱ ᱠᱚ ᱡᱷᱚᱛᱚ ᱦᱟᱥᱟ ᱫᱷᱩᱲᱤ ᱨᱮ ᱢᱮᱴᱟᱣ ᱪᱟᱵᱟ ᱠᱟᱛᱮ, ᱟᱞᱟᱝᱟᱜ ᱠᱟᱛᱷᱟ ᱵᱟᱝ ᱟᱸᱡᱚᱢ ᱠᱟᱛᱮ ᱮᱴᱟᱜ ᱚᱲᱟᱜ ᱪᱟᱞᱟᱣ ᱮᱱᱟ, ᱟᱨ ᱩᱱᱤ ᱥᱟᱞᱟᱜ ᱜᱮ ᱩᱱᱟᱹᱜ ᱜᱮ ᱨᱚᱯᱚᱲ ᱥᱟᱱᱟᱭᱮᱫ ᱢᱮᱭᱟ? ᱢᱮᱥᱨᱟᱢ ᱠᱟᱱᱟᱭ ᱛᱚ, ᱜᱚᱨᱚᱡᱽ ᱜᱚᱦᱚᱲᱚᱜ ᱠᱟᱱ ᱛᱟᱢᱟ ᱵᱟᱝ? ᱱᱤᱛᱚᱜ ᱫᱚ ᱩᱞ ᱵᱩᱴᱟᱹ ᱨᱮᱞᱮ ᱫᱩᱲᱩᱵ ᱡᱟᱣᱨᱟ ᱟᱠᱟᱱᱟᱞᱮ᱾ ᱱᱚᱜᱼᱚᱭ ᱱᱤᱛᱚᱜ ᱢᱤᱫᱴᱟᱝ ᱥᱮᱠᱮᱱᱰ ᱴᱮᱠ ᱢᱮᱱᱟᱜ ᱟᱹᱱᱤᱡ᱾ ᱟᱨ ᱚᱱᱟ ᱫᱚ ᱯᱩᱨᱟᱹ ᱩᱞ ᱜᱚᱢᱮᱲ ᱠᱟᱱᱟ᱾ ᱡᱚ ᱪᱮᱛᱟᱱ ᱠᱷᱚᱱ ᱡᱚᱢ᱾ ᱦᱳᱭ᱾ ᱟᱨ ᱱᱤᱛᱚᱜᱟᱜ ᱞᱳᱠᱮᱥᱚᱱ ᱵᱚᱱ ᱪᱟᱞᱟᱜ ᱤᱧ ᱫᱮᱠᱷᱟᱣ ᱟᱯᱮᱭᱟ᱾ ᱱᱩᱭ ᱱᱚᱰᱮ ᱩᱞᱮ ᱡᱚᱢᱮᱜᱼᱟ, ᱟᱨᱦᱚᱸ ᱫᱟᱜ ᱮ ᱧᱩᱭᱮᱜᱼᱟ, ᱨᱮᱸᱜᱮᱡ ᱜᱤᱫᱽᱨᱟᱹ᱾ ᱫᱟᱨᱮ ᱠᱷᱚᱱ ᱜᱮ᱾ ᱟᱨ ᱱᱚᱜᱼᱚ ᱱᱚᱝᱠᱟ ᱢᱮᱱᱟᱜ ᱟᱹᱱᱤᱡ, ᱟᱨ ᱫᱮᱞᱟ ᱵᱚᱱ ᱫᱮᱠᱷᱟᱣ ᱟᱯᱮ ᱠᱟᱱᱟ ᱚᱱᱟ ᱞᱳᱠᱮᱥᱚᱱ᱾ ᱦᱮᱞᱳ, ᱦᱟᱭ, ᱥᱟᱱᱟᱢ ᱠᱚ ᱡᱚᱦᱟᱨ, ᱤᱧ ᱫᱚ ᱤᱧ ᱜᱮ᱾ ᱵᱤᱡᱩ ᱵᱞᱚᱜ ᱯᱟᱥᱴᱟ ᱨᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱯᱩᱨᱟᱹ ᱥᱩᱴᱤᱝ ᱞᱳᱠᱮᱥᱚᱱ ᱨᱮ ᱢᱮᱱᱟᱜ ᱞᱮᱭᱟ᱾ ᱛᱮᱦᱮᱧ ᱢᱤᱫᱴᱟᱝ ᱥᱚᱨᱴ ᱵᱷᱤᱰᱤᱭᱳ ᱞᱮ ᱵᱮᱱᱟᱣ ᱞᱟᱹᱜᱤᱫ᱾ ᱟᱨ ᱚᱱᱟ ᱡᱟᱭᱜᱟ ᱨᱮᱜᱮ ᱞᱮ ᱦᱮᱡ ᱥᱮᱴᱮᱨ ᱟᱠᱟᱱᱟ, ᱟᱨ ᱦᱚᱸᱠᱚ ᱦᱤᱡᱩᱜ ᱠᱟᱱ ᱜᱮᱛᱟᱞᱮ ᱟᱞᱮᱨᱮᱱ ᱥᱤᱱᱤᱭᱚᱨ ᱡᱩᱱᱤᱭᱚᱨ ᱟᱨᱴᱤᱥᱴ, ᱰᱤᱨᱮᱠᱴᱚᱨ ᱠᱚ᱾ ᱟᱨ ᱛᱮᱦᱮᱧ ᱫᱚ ᱟᱞᱮ ᱞᱮ ᱦᱮᱡ ᱢᱟᱲᱟᱝ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱯᱟᱹᱪᱷᱞᱟᱹ ᱨᱮ, ᱱᱚᱣᱟ ᱫᱚ ᱦᱩᱭᱩᱜ ᱠᱟᱱᱟ ᱪᱟᱰᱨᱟ ᱰᱩᱝᱨᱤ, ᱮᱠᱷᱮᱱ ᱫᱷᱤᱨᱤ ᱜᱮ ᱧᱮᱞᱚᱜ ᱠᱟᱱᱟ᱾ ᱴᱷᱤᱠ ᱜᱮᱭᱟ, ᱢᱟᱲᱟᱝ ᱥᱮᱫ ᱤᱧ ᱫᱮᱠᱷᱟᱣ ᱟᱯᱮᱭᱟ᱾ ᱱᱤᱛᱚᱜ ᱵᱚᱭᱦᱟ ᱠᱚᱲᱟ ᱟᱞᱮ ᱡᱚᱛᱚ ᱦᱚᱲ ᱞᱮ ᱩᱰᱩᱠ ᱮᱱᱟ, ᱱᱚᱜᱼᱚᱭ ᱯᱮ ᱧᱮᱞ ᱫᱟᱲᱮᱭᱟᱞᱮ ᱠᱟᱱᱟ᱾ ᱟᱹᱰᱤ ᱠᱩᱥᱤ ᱨᱟᱹᱥᱠᱟᱹ ᱥᱩᱴᱤᱝ ᱞᱳᱠᱮᱥᱚᱱ ᱞᱮ ᱪᱟᱞᱟᱜ ᱠᱟᱱᱟᱞᱮ᱾ ᱟᱨ ᱥᱤᱛᱩᱝ ᱦᱚᱸ ᱱᱟᱥᱮ ᱱᱟᱥᱮ ᱵᱩᱡᱷᱟᱹᱜ ᱠᱟᱱᱟ, ᱦᱚᱭ ᱵᱟᱡᱟᱜ ᱠᱟᱱᱟ, ᱟᱹᱰᱤ ᱱᱟᱯᱟᱭ ᱛᱮᱞᱮ ᱚᱰᱚᱠᱚᱜ ᱠᱟᱱᱟ᱾ ᱱᱤᱛᱚᱜ ᱞᱳᱠᱮᱥᱚᱱ ᱠᱷᱚᱱ ᱟᱨ ᱢᱤᱫᱴᱷᱮᱱ ᱪᱟᱞᱟᱣ ᱦᱩᱭᱩᱜ ᱞᱟᱹᱜᱤᱫ᱾ ᱟᱨ ᱡᱷᱚᱛᱚ ᱟᱞᱮᱨᱮᱱ ᱟᱨᱴᱤᱥᱴ ᱠᱚᱠᱚ ᱦᱮᱡ ᱡᱟᱣᱨᱟᱭᱮᱱᱟ, ᱡᱟᱦᱟᱸᱭ ᱚᱱᱟ ᱥᱚᱨᱴ ᱯᱷᱤᱞᱢ ᱞᱮ ᱠᱚᱨᱟᱣ ᱞᱟᱹᱜᱤᱫ᱾ ᱱᱤᱛᱚᱜ ᱫᱚ ᱟᱨ ᱢᱤᱫᱴᱟᱝ ᱞᱳᱠᱮᱥᱚᱱ ᱪᱟᱞᱟᱣ ᱦᱩᱭᱩᱜ ᱠᱟᱱᱟ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱢᱤᱫᱴᱟᱝ ᱱᱟᱣᱟ ᱞᱳᱠᱮᱥᱚᱱ ᱞᱮ ᱦᱮᱡ ᱟᱠᱟᱱᱟ᱾ ᱟᱨ ᱱᱤᱛᱚᱜ ᱱᱚᱰᱮ ᱥᱩᱴ ᱦᱩᱭᱩᱜ ᱞᱟᱹᱜᱤᱫ, ᱡᱟᱦᱟᱸ ᱟᱞᱮ ᱥᱚᱨᱴ ᱵᱷᱤᱰᱤᱭᱳ ᱵᱮᱱᱟᱣ ᱞᱟᱹᱜᱤᱫ ᱞᱮ ᱦᱮᱡ ᱞᱮᱱᱟ, ᱥᱚᱨᱴ ᱯᱷᱤᱞᱢ᱾ ᱟᱨ ᱪᱚᱞᱚᱧ ᱫᱮᱠᱷᱟᱣ ᱟᱯᱮ ᱠᱟᱱᱟ᱾ ᱛᱮᱦᱮᱧ ᱫᱚ ᱱᱚᱜᱼᱚ ᱱᱟ ᱤᱧᱟᱹᱜ ᱯᱟᱹᱪᱷᱞᱟᱹ ᱯᱟᱥᱴᱟ ᱨᱮᱱᱟᱜ ᱫᱚ ᱱᱚᱣᱟ ᱚᱲᱟᱜ ᱨᱮ ᱛᱮᱦᱮᱧ ᱱᱚᱣᱟ ᱨᱮᱱᱟᱜ ᱞᱳᱠᱮᱥᱚᱱ ᱢᱮᱱᱟᱜ ᱟᱹᱱᱤᱡ᱾ ᱟᱨᱤᱧ ᱫᱮᱠᱷᱟᱣ ᱟᱯᱮᱭᱟ, ᱫᱮᱞᱟ ᱵᱚᱱ ᱢᱟᱲᱟᱝ ᱥᱮᱫ ᱧᱮᱞ ᱯᱮ᱾ ᱱᱚᱜᱼᱚ ᱱᱟ ᱞᱳᱠᱮᱥᱚᱱ ᱠᱟᱱ ᱛᱟᱞᱮᱭᱟ ᱛᱮᱦᱮᱧᱟᱜ᱾ ᱟᱨ ᱵᱮᱠ ᱴᱩ ᱵᱮᱠ ᱱᱩᱭ ᱯᱮ ᱪᱤᱱᱦᱟᱹᱣ ᱫᱟᱲᱮᱭᱟᱭ ᱠᱟᱱ ᱜᱮᱭᱟ᱾ ᱱᱩᱭ ᱫᱚ ᱦᱩᱭᱩᱜ ᱠᱟᱱᱟ ᱟᱵᱚᱭᱤᱡ ᱨᱩᱜᱷᱩ ᱦᱟᱲᱟᱢ, ᱡᱟᱦᱟᱸᱭ ᱵᱚᱱ ᱧᱮᱞ ᱵᱟᱲᱟ ᱞᱮᱫᱮᱭᱟ, ᱢᱟᱨᱮ ᱮᱠᱴᱚᱨ ᱠᱟᱱ ᱛᱟᱵᱚᱱᱟ ᱱᱩᱭ ᱫᱚ, ᱫᱷᱟᱹᱨᱛᱤ ᱥᱤᱨᱡᱚᱱ ᱨᱤᱱᱤᱡ᱾ ᱟᱨ ᱨᱩᱜᱷᱩ ᱦᱟᱲᱟᱢ᱾ ᱦᱮᱞᱳ, ᱦᱟᱭ, ᱢᱟ ᱥᱟᱱᱟᱢ ᱵᱚᱭᱦᱟ ᱠᱚ, ᱤᱧ ᱜᱮ ᱨᱩᱜᱷᱩ ᱦᱟᱲᱟᱢ᱾ ᱦᱮᱸ, ᱨᱩᱜᱷᱩ ᱦᱟᱲᱟᱢ ᱥᱮᱴᱮᱨ ᱮᱱᱟ, ᱟᱹᱰᱤ ᱨᱟᱹᱥᱠᱟᱹ ᱨᱮ ᱢᱮᱱᱟᱭᱟ ᱱᱤᱡ᱾ ᱡᱟᱦᱟᱸ ᱵᱚᱱ ᱧᱮᱞ ᱞᱮᱫᱮᱭᱟ ᱦᱟᱺᱰᱤ ᱫᱚ ᱵᱷᱟᱹᱴᱤ ᱨᱮ, ᱞᱟᱹᱭ ᱵᱤᱱ ᱥᱮ᱾ ᱟᱹᱰᱤ ᱫᱤᱱ ᱯᱚᱨᱮ ᱵᱚᱱᱫ ᱛᱟᱦᱮᱸ ᱠᱟᱱ ᱛᱟᱞᱮ ᱛᱟᱦᱮᱸᱫ, ᱱᱚᱜᱼᱚᱭ ᱫᱩᱥᱨᱟᱹ ᱟᱨᱦᱚᱸ ᱞᱮ ᱟᱨᱟᱢᱵᱚ ᱟᱠᱟᱫᱼᱟ᱾ ᱟᱹᱞᱤᱧ ᱯᱨᱚᱛᱷᱚᱢ ᱚᱱᱟ ᱞᱤᱧ ᱠᱚᱨᱟᱣ ᱞᱮᱫ ᱛᱟᱦᱮᱸᱫ, ᱦᱟᱺᱰᱤ ᱫᱚ ᱵᱷᱟᱹᱴᱤ ᱨᱮ, ᱫᱩᱞᱟᱹᱲ ᱫᱚ ᱫᱚᱵᱟᱹᱴᱤ ᱨᱮ᱾ ᱟᱪᱪᱷᱟ, ᱟᱹᱰᱤ ᱪᱮᱦᱨᱟ᱾ ᱴᱷᱤᱠ ᱜᱮᱭᱟ, ᱪᱚᱞᱚ ᱟᱨᱦᱚᱸ ᱵᱚᱱ ᱧᱮᱞᱮᱭᱟ᱾ ᱟᱨ ᱱᱤᱛᱚᱜ ᱱᱩᱠᱩ ᱛᱟᱞᱮ ᱥᱠᱨᱤᱯᱴ ᱨᱟᱭᱴᱟᱨ ᱛᱟᱹᱠᱤᱱ ᱱᱤᱛᱚᱜ ᱰᱤᱥᱠᱟᱥᱚᱱ ᱠᱤᱱ ᱪᱟᱹᱞᱩ ᱟᱠᱟᱫᱼᱟ᱾ ᱟᱫᱚ ᱵᱟᱹᱧ ᱞᱟᱹᱭ ᱦᱟᱛᱟᱲ ᱟᱯᱮᱭᱟ ᱚᱠᱟ ᱠᱮᱨᱮᱠᱴᱟᱨ ᱫᱚ ᱚᱠᱚᱭ ᱢᱮᱱᱟᱜ ᱠᱚᱣᱟ᱾ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱞᱮᱠᱷᱟᱱ ᱯᱮ ᱴᱷᱤᱠᱟᱹ ᱜᱚᱫᱟ᱾ ᱟᱨ ᱱᱚᱰᱮ ᱠᱮᱢᱨᱟᱢᱮᱱ ᱢᱮᱱᱟᱭᱟ ᱱᱤᱡ, ᱟᱨ ᱱᱩᱭ ᱦᱚᱸ ᱨᱮᱰᱤ ᱨᱮᱜᱮ ᱢᱮᱱᱟᱭ ᱛᱟᱞᱮᱭᱟ᱾ ᱟᱨ ᱱᱩᱭ ᱦᱚᱸᱯᱮ ᱪᱤᱱᱦᱟᱹᱣ ᱠᱟᱫᱮ ᱜᱮᱭᱟ ᱡᱚᱛᱚ ᱜᱮ᱾ ᱵᱟᱹᱧ ᱞᱟᱹᱭᱟ ᱱᱩᱭᱟᱜ ᱧᱩᱛᱩᱢ ᱫᱚ, ᱟᱯᱮ ᱢᱟᱲᱟᱝ ᱥᱮᱱ ᱯᱮ ᱧᱮᱞ ᱞᱮᱠᱷᱟᱱ ᱯᱮ ᱵᱟᱲᱟᱭ ᱜᱚᱫᱟ ᱟᱹᱠᱤᱱᱟᱜ ᱪᱮᱫ ᱠᱚ ᱱᱚᱣᱟ ᱨᱮ ᱠᱮᱨᱮᱠᱴᱟᱨ ᱢᱮᱱᱟᱜᱼᱟ᱾ ᱚ, ᱴᱷᱤᱠ ᱜᱮᱭᱟ, ᱢᱟ ᱛᱚᱵᱮ᱾ ᱟᱨ ᱤᱧ ᱥᱟᱞᱟᱜ ᱡᱚᱲᱟᱣ ᱨᱮ ᱛᱟᱦᱮᱱ ᱯᱮ᱾ ᱢᱟᱲᱟᱝ ᱥᱮᱱ ᱥᱩᱴᱤᱝ ᱥᱮᱴ ᱤᱧ ᱫᱮᱠᱷᱟᱣ ᱟᱯᱮᱭᱟ, ᱚᱠᱟ ᱞᱮᱠᱟ ᱥᱩᱴᱤᱝ ᱦᱩᱭᱩᱜ ᱠᱟᱱᱟ᱾ ᱟᱨ ᱢᱩᱪᱟᱹᱫ ᱫᱷᱟᱹᱵᱤᱡ ᱛᱟᱦᱮᱱ ᱯᱮ᱾ ᱱᱚᱣᱟ ᱵᱷᱤᱰᱤᱭᱳ ᱚᱠᱟ ᱪᱮᱱᱮᱞ ᱨᱮ ᱟᱲᱟᱜᱚᱜᱼᱟ ᱟᱨ ᱛᱤᱥᱚᱜ ᱨᱤᱞᱤᱡᱚᱜᱼᱟ, ᱚᱱᱟ ᱠᱚ ᱡᱚᱛᱚᱧ ᱞᱟᱹᱭ ᱟᱯᱮᱭᱟ᱾ ᱢᱟ ᱛᱚᱵᱮ ᱫᱮᱞᱟ ᱢᱟᱲᱟᱝ ᱥᱮᱫ ᱵᱚᱱ ᱧᱮᱞ ᱠᱟᱜ ᱞᱮᱜᱮ᱾ ᱱᱤᱛᱚᱜ ᱫᱚ ᱨᱩᱜᱷᱩ ᱦᱟᱲᱟᱢᱟᱜ ᱠᱮᱨᱮᱠᱴᱟᱨ ᱪᱟᱞᱟᱜ ᱠᱟᱱᱟ᱾ ᱨᱩᱜᱷᱩ ᱦᱟᱲᱟᱢ ᱫᱚ ᱛᱮᱦᱮᱧ ᱫᱚ ᱨᱩᱜᱷᱩ ᱦᱟᱲᱟᱢ ᱠᱮᱨᱮᱠᱴᱟᱨ ᱫᱚ ᱵᱟᱹᱱᱩᱜ ᱮᱭᱟ, ᱛᱮᱦᱮᱧ ᱫᱚ ᱩᱱᱤ ᱨᱩᱜᱷᱩ ᱫᱟᱫᱟ ᱠᱮᱨᱮᱠᱴᱟᱨ ᱨᱮ ᱢᱮᱱᱟᱭᱟ ᱱᱤᱡ᱾ ᱛᱮᱦᱮᱧ ᱫᱚ ᱵᱚᱭᱦᱟ ᱠᱮᱨᱮᱠᱴᱟᱨ ᱨᱮ ᱢᱮᱱᱟᱭᱟ᱾ ᱱᱤᱡ ᱵᱚᱱ ᱧᱮᱞᱮ ᱠᱟᱱ ᱜᱮᱭᱟ ᱚᱠᱟ ᱞᱮᱠᱟ ᱮᱠᱴᱤᱝ ᱮᱜᱼᱟ᱾ ᱱᱚᱣᱟ ᱠᱞᱤᱯ ᱨᱮ ᱱᱤᱛᱚᱜ ᱵᱷᱚᱭᱮᱥ ᱢᱤᱭᱩᱴ ᱟᱠᱟᱫᱼᱟ᱾ ᱫᱩᱥᱨᱟᱹ ᱵᱷᱚᱭᱮᱥ ᱵᱚᱱ ᱧᱮᱞ ᱛᱟᱭᱟ ᱪᱮᱫ ᱞᱮᱠᱟ ᱟᱡᱟᱜ ᱵᱷᱚᱭᱮᱥ ᱠᱷᱚᱱ ᱰᱟᱭᱞᱚᱜ ᱮ ᱚᱰᱚᱠᱮᱜᱼᱟ᱾ ᱵᱤᱴᱤ ᱵᱟᱫᱚᱞᱤ᱾ ᱦᱚᱸ ᱵᱤᱴᱤ ᱵᱟᱫᱚᱞᱤ, ᱞᱟᱹᱭ ᱢᱮ᱾ ᱪᱮᱫ ᱞᱮᱠᱟ ᱢᱮᱱᱟᱜ ᱢᱮᱭᱟ ᱵᱤᱴᱤ? ᱟᱢᱟᱜ ᱠᱟᱛᱷᱟ ᱵᱩᱜᱤ ᱨᱮᱜᱮ ᱢᱮᱱᱟᱹᱧᱟ ᱵᱤᱴᱤ ᱤᱧ ᱦᱚᱸ᱾ ᱟᱢᱟᱜ ᱠᱟᱛᱷᱟ ᱜᱮ ᱟᱹᱰᱤ ᱜᱟᱱᱤᱧ ᱩᱭᱦᱟᱹᱨᱮᱜᱼᱟ ᱵᱤᱴᱤ᱾ ᱟᱢ ᱧᱮᱧᱮᱞ ᱥᱟᱱᱟᱧ ᱠᱟᱱᱟ᱾ ᱦᱚᱸ, ᱵᱟᱵᱟ ᱦᱚᱸ ᱱᱟᱯᱟᱭ ᱨᱮᱜᱮ ᱢᱮᱱᱟᱭᱟ ᱵᱤᱴᱤ᱾ ᱨᱩᱜᱷᱩ ᱫᱟᱫᱟ ᱫᱚ ᱱᱤᱛᱚᱜ ᱟᱡᱤᱡ ᱢᱮᱥᱨᱟᱭ ᱯᱷᱳᱱ ᱟᱠᱟᱣᱟᱫᱮᱭᱟ᱾ ᱟᱨ ᱩᱱᱤ ᱢᱮᱥᱨᱟ ᱥᱟᱞᱟᱜ ᱠᱤᱱ ᱨᱚᱯᱚᱲ ᱠᱟᱱᱟ᱾ ᱟᱨ ᱡᱟᱶᱟᱭ ᱚᱲᱟᱜ ᱨᱮ ᱢᱮᱱᱟᱭᱟ ᱛᱚ, ᱚᱱᱟ ᱛᱮᱠᱤᱱ ᱨᱚᱯᱚᱲ ᱠᱟᱱᱟ ᱠᱤᱱ᱾ ᱟᱨ ᱱᱩᱭ ᱜᱮ ᱚᱲᱟᱜ ᱨᱮᱱᱟᱜ ᱠᱟᱹᱢᱤ ᱫᱚ ᱡᱷᱚᱛᱚᱭ ᱵᱩᱡᱷᱟᱹᱣ ᱜᱮᱭᱟᱭ᱾ ᱟᱨ ᱪᱚᱞᱚ ᱢᱟᱲᱟᱝ ᱥᱮᱫ ᱵᱚᱱ ᱧᱮᱞ ᱞᱮᱜᱮ᱾ ᱚᱱᱟᱧ ᱧᱟᱢ ᱠᱮᱫ ᱛᱟᱢᱟ, ᱛᱟᱞᱟ ᱛᱟᱞᱟ ᱱᱟᱦᱟᱜ ᱱᱚᱝᱠᱟ ᱜᱮᱧ ᱯᱷᱳᱱ ᱵᱟᱲᱟᱭᱟ ᱱᱟᱦᱟᱜ᱾ ᱛᱟᱞᱟ, ᱦᱳᱭ᱾ ᱢᱟ ᱛᱚᱵᱮ ᱠᱷᱟᱱ᱾ ᱵᱟᱵᱞᱩ, ᱚᱠᱚᱭ ᱯᱷᱳᱱ ᱟᱠᱟᱫ? ᱵᱟᱵᱟ, ᱚᱠᱚᱭ ᱦᱚᱸ ᱵᱟᱝᱟ᱾ ᱟᱢ ᱨᱚᱯᱚᱲ ᱠᱟᱱ ᱛᱟᱦᱮᱸ ᱫᱚ, ᱚᱠᱚᱭ ᱠᱟᱱᱟ ᱞᱟᱹᱭ ᱢᱮ? ᱵᱟᱝᱟ ᱵᱟᱵᱟ, ᱚᱠᱚᱭ ᱦᱚᱸ ᱵᱟᱝ᱾ ᱵᱟᱹᱧ ᱵᱩᱡᱷᱟᱹᱣ ᱠᱟᱜᱼᱟ ᱵᱟᱝ? ᱵᱟᱵᱞᱩ ᱥᱟᱞᱟᱜ ᱮᱢ ᱨᱚᱯᱚᱲ ᱠᱟᱱᱟ ᱥᱮ? ᱟᱨᱮ, ᱚᱠᱚᱭ ᱟᱞᱟᱝᱟᱜ ᱠᱟᱛᱷᱟ ᱵᱟᱝ ᱟᱸᱡᱚᱢ ᱠᱟᱛᱮ ᱱᱚᱣᱟ ᱚᱲᱟᱜ ᱠᱷᱚᱱ ᱩᱰᱩᱠ ᱪᱟᱞᱟᱣ ᱮᱱᱟ, ᱟᱨ ᱩᱱᱤ ᱜᱮ ᱩᱱᱠᱩ ᱮᱢ ᱨᱚᱯᱚᱲ ᱥᱟᱱᱟᱭᱮᱫ ᱢᱮᱭᱟ? ᱪᱚᱞᱚ, ᱟᱯᱟ ᱦᱚᱯᱚᱱ ᱟᱨ ᱢᱤᱫᱴᱟᱝ ᱠᱞᱤᱯ ᱵᱚᱱ ᱧᱮᱞ ᱠᱟᱜ ᱞᱮᱜᱮ᱾ ᱢᱟᱱᱮ, ᱭᱟ, ᱛᱤᱱᱟᱹᱜ ᱫᱷᱟᱣ ᱤᱧ ᱢᱟᱱᱟ ᱟᱠᱟᱫ ᱢᱮᱭᱟ, ᱩᱱᱤ ᱥᱟᱞᱟᱜ ᱫᱚ ᱟᱞᱚᱢ ᱨᱚᱯᱚᱲᱟ᱾ ᱡᱟᱦᱟᱸᱭ ᱱᱚᱣᱟ ᱚᱲᱟᱜ ᱨᱮᱱᱟᱜ ᱢᱟᱱ ᱥᱚᱱᱢᱟᱱ ᱠᱚ ᱡᱷᱚᱛᱚ ᱦᱟᱥᱟ ᱫᱷᱩᱲᱤ ᱨᱮ ᱢᱮᱴᱟᱣ ᱪᱟᱵᱟ ᱠᱟᱛᱮ, ᱟᱞᱟᱝᱟᱜ ᱠᱟᱛᱷᱟ ᱵᱟᱝ ᱟᱸᱡᱚᱢ ᱠᱟᱛᱮ ᱮᱴᱟᱜ ᱚᱲᱟᱜ ᱪᱟᱞᱟᱣ ᱮᱱᱟ, ᱟᱨ ᱩᱱᱤ ᱥᱟᱞᱟᱜ ᱜᱮ ᱩᱱᱟᱹᱜ ᱜᱮ ᱨᱚᱯᱚᱲ ᱥᱟᱱᱟᱭᱮᱫ ᱢᱮᱭᱟ? ᱢᱮᱥᱨᱟᱢ ᱠᱟᱱᱟᱭ ᱛᱚ, ᱜᱚᱨᱚᱡᱽ ᱜᱚᱦᱚᱲᱚᱜ ᱠᱟᱱ ᱛᱟᱢᱟ ᱵᱟᱝ? ᱟᱹᱰᱤ ᱜᱷᱟᱹᱲᱤᱡ ᱛᱟᱭᱚᱢ ᱱᱤᱛᱚᱜ ᱨᱩᱜᱷᱩ ᱦᱟᱲᱟᱢᱟᱜ ᱴᱮᱠ ᱪᱟᱵᱟ ᱟᱠᱟᱱᱟ᱾ ᱟᱨ ᱱᱤᱛᱚᱜ ᱫᱚᱞᱤᱧ ᱡᱤᱨᱟᱹᱣ ᱟᱠᱟᱱᱟ᱾ ᱛᱮᱦᱮᱧ ᱫᱚ ᱨᱩᱜᱷᱩ ᱦᱟᱲᱟᱢ ᱫᱚ ᱵᱟᱝᱟ, ᱨᱩᱜᱷᱩ ᱫᱟᱫᱟ ᱠᱮᱨᱮᱠᱴᱟᱨ ᱨᱮ ᱢᱮᱱᱟᱜ ᱠᱤᱱᱟ᱾ ᱟᱨ ᱛᱟᱭᱚᱢ ᱥᱮᱫ ᱨᱮ ᱢᱮᱱᱟᱭᱟ ᱱᱤᱡ ᱱᱟᱣᱟ ᱟᱨᱴᱤᱥᱴ ᱛᱟᱞᱮ᱾ ᱟᱨ ᱴᱷᱤᱠ ᱜᱮᱭᱟ, ᱪᱚᱞᱚ ᱢᱟᱲᱟᱝ ᱥᱮᱫ ᱵᱚᱱ ᱧᱮᱞᱟ᱾ ᱱᱩᱭ ᱱᱤᱛᱚᱜ ᱡᱟᱦᱟᱸᱭ ᱵᱚᱱ ᱧᱮᱞᱮ ᱠᱟᱱᱟ, ᱫᱩᱣᱟᱹᱨ ᱡᱷᱤᱡ ᱞᱟᱹᱜᱤᱫ ᱮ ᱠᱩᱨᱩᱢᱩᱴᱩ ᱪᱷᱩᱴᱟᱹᱣ ᱠᱟᱱᱟ, ᱱᱩᱭ ᱫᱚ ᱨᱩᱜᱷᱩ ᱫᱟᱫᱟᱭᱤᱡ ᱢᱮᱥᱨᱟ ᱠᱟᱱᱟᱭ᱾ ᱚᱲᱟᱜ ᱮ ᱦᱮᱡ ᱟᱠᱟᱱᱟ, ᱦᱚᱦᱚ ᱟᱠᱚ ᱠᱟᱱᱟᱭ᱾ ᱫᱟᱫᱟ, ᱵᱟᱵᱟ, ᱚᱲᱟᱜ ᱨᱮᱫᱚ ᱢᱮᱱᱟᱜ ᱵᱤᱱᱟ ᱥᱮ ᱵᱟᱝ? ᱟᱨ ᱱᱤᱛᱚᱜ ᱟᱨ ᱵᱟᱨᱭᱟ ᱥᱚᱴ ᱢᱮᱱᱟᱜᱼᱟ ᱟᱹᱱᱤᱡ, ᱟᱨ ᱠᱟᱹᱴᱤᱡ ᱠᱷᱟᱱ ᱜᱮᱞᱮ ᱪᱟᱵᱟᱭᱮᱫᱼᱟ ᱱᱚᱰᱮᱱᱟᱜ, ᱱᱚᱣᱟ ᱵᱟᱹᱠᱷᱩᱞ ᱨᱮᱱᱟᱜ᱾ ᱟᱫᱚ ᱟᱨ ᱢᱤᱫᱴᱟᱝ ᱞᱳᱠᱮᱥᱚᱱ ᱪᱟᱞᱟᱣ ᱦᱩᱭᱩᱜᱼᱟ᱾ ᱟᱨ ᱱᱤᱛᱚᱜ ᱰᱤᱥᱠᱟᱥᱚᱱ ᱠᱚ ᱪᱟᱹᱞᱩ ᱟᱠᱟᱫᱼᱟ ᱠᱚ᱾ ᱟᱨ ᱱᱤᱛᱚᱜ ᱫᱮᱠᱷᱟᱣ ᱟᱯᱮ ᱠᱟᱹᱱᱟᱹᱧ ᱚᱠᱚᱭᱟᱜ ᱥᱤᱱ ᱢᱮᱱᱟᱜᱼᱟ ᱟᱹᱱᱤᱡ, ᱩᱱᱤ ᱥᱠᱨᱤᱯᱴ ᱠᱚ ᱵᱩᱡᱷᱟᱹᱣᱟᱭ ᱠᱟᱱᱟ᱾ ᱟᱨ ᱱᱤᱛᱚᱜ ᱱᱩᱭ ᱯᱟᱸᱡᱟᱭ ᱦᱮᱡ ᱟᱠᱟᱱᱟ᱾ ᱟᱨ ᱱᱚᱰᱮ ᱩᱱᱤ ᱰᱟᱭᱞᱚᱜᱽ ᱠᱚ ᱠᱟᱹᱴᱤᱡ ᱮ ᱦᱤᱲᱤᱧ ᱠᱮᱜᱼᱟ ᱛᱚ, ᱚᱱᱛᱮ ᱥᱠᱨᱤᱯᱴ ᱠᱚ ᱞᱟᱹᱭᱟᱫ ᱫᱮᱭᱟ᱾ ᱟᱨ ᱫᱚᱦᱲᱟ ᱨᱤᱴᱮᱠ ᱠᱤᱱ ᱤᱫᱤᱭᱮᱫᱼᱟ ᱠᱤᱱ᱾ ᱟᱨ ᱚᱱᱟ ᱨᱤᱴᱮᱠ ᱞᱟᱹᱜᱤᱫ ᱜᱮ ᱱᱩᱭ ᱪᱟᱞᱟᱜ ᱠᱟᱱᱟ᱾ ᱟᱨ ᱫᱚᱦᱲᱟᱭ ᱟᱹᱪᱩᱨ ᱦᱤᱡᱩᱜᱼᱟ᱾ ᱫᱮᱞᱟ ᱵᱚᱱ ᱧᱮᱞ ᱞᱮᱜᱮ᱾ ᱯᱷᱟᱭᱱᱟᱞᱤ ᱛᱮᱦᱮᱧᱟᱜ ᱴᱮᱠ ᱫᱚᱞᱮ ᱪᱟᱵᱟ ᱠᱮᱜᱼᱟ ᱞᱮ᱾ ᱛᱮᱦᱮᱧ ᱫᱚ ᱯᱩᱨᱟᱹ ᱯᱷᱟᱭᱱᱟᱞᱤ ᱯᱩᱨᱟᱹ ᱱᱚᱜᱼᱚᱭ ᱡᱟᱨᱟᱞ ᱡᱟᱨᱟᱞ ᱥᱤᱛᱩᱝ ᱞᱮ ᱨᱩᱣᱟᱹᱲ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧᱟᱜ ᱴᱮᱠ ᱫᱚ ᱚᱵᱚᱥᱥᱳᱭ ᱪᱟᱵᱟᱭᱮᱱᱟ᱾ ᱫᱮᱠᱷᱤᱵᱟ ᱛᱮᱦᱮᱧ ᱟᱨ ᱥᱚᱨᱴ ᱴᱮᱠ ᱦᱟᱛᱟᱣ ᱦᱩᱭᱩᱜ ᱠᱟᱱᱟ ᱥᱮ ᱵᱟᱝᱟ᱾ ᱟᱨ ᱱᱤᱛᱚᱜ ᱢᱟ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱡᱩᱫᱤ ᱱᱟᱦᱟᱜ ᱛᱮᱦᱮᱧ ᱥᱩᱴ ᱦᱩᱭᱩᱜ ᱠᱟᱱ ᱜᱮᱭᱟ, ᱠᱷᱟᱱ ᱟᱨᱦᱚᱸ ᱢᱟᱲᱟᱝ ᱥᱮᱫ ᱤᱧ ᱫᱮᱠᱷᱟᱣ ᱟᱯᱮᱭᱟ᱾ ᱡᱩᱫᱤ ᱵᱟᱝ ᱦᱩᱭᱩᱜ ᱠᱟᱱᱟ, ᱮᱱᱠᱷᱟᱱ ᱜᱟᱯᱟ ᱩᱛᱟᱹᱨ ᱵᱚᱱ ᱧᱮᱞᱟ᱾ ᱟᱨ ᱱᱚᱜᱼᱚᱭ ᱱᱤᱛᱚᱜ ᱠᱟᱹᱴᱤᱡ ᱨᱮᱭᱟᱲ ᱜᱮ ᱵᱩᱡᱷᱟᱹᱜ ᱠᱟᱱᱟ ᱠᱮᱱᱮᱞ ᱟᱲᱮ ᱛᱮ ᱨᱩᱣᱟᱹᱲ᱾ ᱟᱨ ᱱᱚᱛᱮ ᱨᱮ ᱰᱮᱢ ᱢᱮᱱᱟᱜᱼᱟ, ᱱᱚᱛᱮ ᱨᱮ᱾ ᱟᱨ ᱱᱚᱛᱮ ᱨᱮ ᱯᱮ ᱴᱷᱤᱠᱟᱹ ᱟᱠᱟᱫ ᱜᱮᱭᱟ, ᱱᱚᱛᱮ ᱢᱟ ᱠᱟᱨᱚ ᱰᱮᱢ ᱢᱮᱱᱟᱜ ᱜᱮᱭᱟ᱾ ᱚᱱᱟ ᱠᱟᱨᱚ ᱰᱮᱢ ᱠᱷᱚᱱ ᱜᱮ ᱱᱚᱣᱟ ᱠᱮᱱᱮᱞ ᱦᱚᱸ ᱦᱮᱡ ᱟᱠᱟᱱᱟ᱾ ᱟᱨ ᱴᱷᱤᱠ ᱜᱮᱭᱟ, ᱢᱟ ᱛᱚᱵᱮ ᱫᱮᱞᱟ ᱵᱚᱱ ᱢᱟᱲᱟᱝ ᱥᱮᱫ ᱟᱨᱦᱚᱸ ᱵᱚᱱ ᱪᱟᱞᱟᱜᱼᱟ, ᱟᱨᱦᱚᱸ ᱵᱚᱱ ᱧᱮᱞᱟ᱾ ᱱᱤᱛᱚᱜ ᱫᱚ ᱩᱞ ᱵᱩᱴᱟᱹ ᱨᱮᱞᱮ ᱫᱩᱲᱩᱵ ᱡᱟᱣᱨᱟ ᱟᱠᱟᱱᱟᱞᱮ᱾ ᱱᱚᱜᱼᱚᱭ ᱱᱤᱛᱚᱜ ᱢᱤᱫᱴᱟᱝ ᱥᱮᱠᱮᱱᱰ ᱴᱮᱠ ᱢᱮᱱᱟᱜ ᱟᱹᱱᱤᱡ᱾ ᱟᱨ ᱚᱱᱟ ᱫᱚ ᱯᱩᱨᱟᱹ ᱩᱞ ᱜᱚᱢᱦᱮᱲ ᱠᱟᱱᱟ᱾ ᱡᱚ ᱪᱮᱛᱟᱱ ᱠᱷᱚᱱ ᱡᱚᱢ᱾ ᱦᱳᱭ᱾ ᱟᱨ ᱱᱤᱛᱚᱜᱟᱜ ᱞᱳᱠᱮᱥᱚᱱ ᱵᱚᱱ ᱪᱟᱞᱟᱜ ᱤᱧ ᱫᱮᱠᱷᱟᱣ ᱟᱯᱮᱭᱟ᱾ ᱱᱩᱭ ᱱᱚᱰᱮ ᱩᱞᱮ ᱡᱚᱢᱮᱜᱼᱟ, ᱟᱨᱦᱚᱸ ᱫᱟᱜ ᱮ ᱧᱩᱭᱮᱜᱼᱟ᱾ ᱨᱮᱸᱜᱮᱡ ᱜᱤᱫᱽᱨᱟᱹ᱾ ᱫᱟᱨᱮ ᱠᱷᱚᱱ ᱜᱮ᱾ ᱟᱨ ᱱᱚᱜᱼᱚ ᱱᱚᱝᱠᱟ ᱢᱮᱱᱟᱜ ᱟᱹᱱᱤᱡ, ᱟᱨ ᱫᱮᱞᱟ ᱵᱚᱱ ᱫᱮᱠᱷᱟᱣ ᱟᱯᱮ ᱠᱟᱱᱟ ᱚᱱᱟ ᱞᱳᱠᱮᱥᱚᱱ᱾ ᱧᱮᱞ ᱫᱟᱲᱮᱭᱟᱜ ᱠᱟᱱᱟ ᱯᱮ ᱱᱤᱛᱚᱜᱟᱜ ᱞᱳᱠᱮᱥᱚᱱ ᱛᱟᱞᱮ ᱱᱚᱜᱼᱚ ᱱᱚᱰᱮ᱾ ᱟᱵᱚ ᱟᱹᱛᱩ ᱫᱤᱥᱚᱢ ᱚᱲᱟᱜ ᱠᱟᱱᱟ᱾ ᱟᱨ ᱱᱚᱜᱼᱚ ᱱᱚᱝᱠᱟ ᱢᱮᱱᱟᱜ ᱟᱹᱱᱤᱡ, ᱟᱹᱰᱤ ᱜᱚᱢᱦᱮᱲ ᱵᱩᱡᱷᱟᱹᱜ ᱠᱟᱱᱟ ᱱᱚᱣᱟ ᱚᱲᱟᱜ ᱨᱮᱫᱚ᱾ ᱟᱨ ᱱᱚᱣᱟ ᱵᱷᱤᱛᱤᱨ ᱨᱮ ᱱᱚᱜᱼᱚ ᱱᱚᱝᱠᱟ ᱢᱮᱱᱟᱜ ᱟᱹᱱᱤᱡ᱾ ᱟᱨ ᱱᱚᱰᱮ ᱢᱮᱞᱟ ᱨᱮ ᱱᱤᱛᱚᱜ ᱠᱟᱹᱡ ᱫᱩᱲᱩᱵ ᱵᱟᱲᱟ ᱦᱩᱭᱩᱜᱼᱟ, ᱤᱱᱟᱹ ᱯᱚᱨᱮ ᱥᱩᱴᱤᱝ ᱪᱟᱹᱞᱩ ᱦᱩᱭᱩᱜᱼᱟ᱾ ᱚᱱᱟ ᱥᱤᱛᱩᱝ ᱟᱦᱟᱞ ᱟᱦᱟᱞ ᱪᱮᱫ ᱞᱮᱠᱟ ᱵᱩᱡᱷᱟᱹᱜ ᱠᱟᱱᱟ? ᱦᱮᱸ? ᱢᱮᱫᱦᱟ ᱠᱚ ᱵᱤᱞᱤ ᱩᱞ ᱞᱮᱠᱟ ᱟᱨᱟᱜ ᱪᱟᱵᱟᱭᱮᱱ ᱛᱟᱭᱟ᱾ ᱟᱨ ᱫᱟᱠᱟ ᱠᱚ ᱨᱮᱸᱜᱮᱡ ᱠᱟᱱᱟ ᱥᱮ ᱵᱟᱝᱟ? ᱟᱪᱪᱷᱟ, ᱵᱮᱲᱟ ᱦᱚᱸᱭ ᱞᱤᱰᱩᱨ ᱮᱱᱟ ᱟᱹᱰᱤ ᱡᱳᱨ, ᱱᱟᱛᱮ ᱥᱤᱛᱩᱝ ᱟᱦᱟᱞ ᱟᱦᱟᱞ ᱞᱤᱰᱩᱨ ᱪᱟᱵᱟᱭᱮᱱᱟ ᱵᱮᱲᱟ᱾ ᱚ, ᱴᱷᱤᱠ ᱜᱮᱭᱟ᱾ ᱱᱤᱛᱚᱜ ᱱᱚᱰᱮ ᱰᱤᱥᱠᱟᱥᱚᱱ ᱪᱟᱹᱞᱩ ᱟᱠᱟᱱᱟ, ᱴᱮᱠ ᱦᱟᱛᱟᱣ ᱦᱩᱭᱩᱜᱼᱟ᱾ ᱱᱚᱣᱟ ᱫᱚ ᱠᱚᱲᱟ ᱚᱲᱟᱜ ᱨᱮᱱᱟᱜ ᱥᱤᱱ᱾ ᱟᱨ ᱠᱚᱲᱟ ᱠᱟᱹᱢᱤ ᱪᱟᱞᱟᱜ ᱠᱟᱱᱟᱭ, ᱛᱚ ᱫᱟᱠᱟ ᱴᱤᱯᱤᱱ ᱥᱟᱢᱵᱟᱣ ᱠᱟᱛᱮᱫ ᱠᱚ ᱵᱤᱫᱟᱹᱭᱮ ᱠᱟᱱᱟ᱾ ᱟᱹᱰᱤ ᱫᱩᱠ ᱨᱮᱱᱟᱜ ᱠᱟᱛᱷᱟ, ᱪᱮᱫ ᱮᱢ ᱢᱮᱱᱟ, ᱟᱛᱨᱟ ᱨᱮ ᱡᱟᱛᱨᱟ ᱠᱮᱜᱼᱟ ᱞᱮ᱾ ᱟᱨ ᱛᱮᱦᱮᱧᱟᱜ ᱥᱠᱨᱤᱯᱴ ᱱᱚᱰᱮ ᱜᱮ ᱪᱟᱵᱟᱭᱮᱱᱟ᱾ ᱟᱨ ᱫᱟᱠᱟ ᱦᱚᱸ ᱨᱮᱸᱜᱮᱡ ᱮᱱ ᱛᱟᱞᱮᱭᱟ ᱞᱟᱡ ᱨᱮ᱾ ᱟᱨ ᱠᱮᱢᱨᱟ ᱦᱚᱸ ᱥᱚᱴ ᱰᱟᱣᱩᱱ ᱮᱱᱟ᱾ ᱟᱨ ᱵᱟᱹᱠᱤ ᱥᱚᱴ ᱱᱮᱠᱥᱴ ᱵᱷᱤᱰᱤᱭᱳ ᱨᱮᱧ ᱫᱮᱠᱷᱟᱣ ᱟᱯᱮᱭᱟ᱾ ᱟᱨ ᱴᱷᱤᱠ ᱜᱮᱭᱟ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱟᱭᱢᱟ ᱥᱟᱨᱦᱟᱣ, ᱡᱚᱦᱟᱨ᱾